ᱡᱟᱦᱮᱨ ᱨᱮ ᱡᱚᱢ ᱦᱩᱭᱩᱜ ᱠᱟᱱᱟ ᱥᱤᱢ ᱥᱚᱲᱮ ᱟᱨ ᱚᱲᱟᱜ ᱨᱮ ᱢᱮᱱᱟᱜᱼᱟ ᱡᱤᱞ᱾ ᱫᱮᱞᱟ ᱵᱚᱱ ᱦᱤᱡᱩᱜ ᱢᱟ ᱟᱞᱮ ᱴᱚᱞᱟ ᱱᱤᱨᱢᱟᱭᱟ ᱯᱷᱤᱞᱢ ᱧᱮᱞ᱾ ᱥᱟᱹᱜᱩᱱ ᱡᱚᱦᱟᱨ, ᱥᱟᱹᱜᱩᱱ ᱵᱟᱦᱟ ᱵᱚᱸᱜᱟ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱟᱞᱮ ᱫᱚ ᱱᱟᱦᱟᱜ ᱵᱟᱦᱟ ᱞᱮ ᱵᱚᱸᱜᱟᱜ ᱠᱟᱱᱟ᱾ ᱥᱟᱱᱟᱢ ᱠᱚ ᱟᱞᱮᱭᱟᱜ ᱚᱱᱟ ᱵᱟᱦᱟ ᱯᱚᱨᱚᱵᱽ ᱨᱮᱱᱟᱜ ᱥᱟᱹᱜᱩᱱ ᱡᱚᱦᱟᱨ, ᱥᱟᱹᱜᱩᱱ ᱵᱟᱦᱟ ᱯᱚᱨᱚᱵᱽ᱾ ᱟᱫᱚ ᱱᱟᱦᱟᱜ ᱤᱧ ᱛᱟᱵᱚ ᱫᱚ ᱱᱤᱛᱚᱜ ᱫᱚ ᱱᱟᱦᱟᱜ ᱩᱠᱷᱩᱲ ᱨᱮ ᱦᱩᱲᱩᱧ ᱦᱩᱲᱩᱝᱟ, ᱪᱟᱣᱞᱮᱧ ᱵᱮᱱᱟᱣᱟ, ᱟᱫᱣᱟ ᱪᱟᱣᱞᱮ, ᱦᱮᱸ᱾ ᱱᱚᱜᱼᱚᱭ ᱛᱟᱵᱚᱱ ᱩᱠᱷᱩᱲ ᱯᱩᱨᱟᱹ ᱟᱹᱨᱩᱵ ᱯᱷᱟᱨᱪᱟ ᱠᱟᱛᱮᱧ ᱫᱚᱦᱚ ᱟᱠᱟᱫᱼᱟ, ᱠᱷᱟᱹᱞᱤ ᱱᱟᱥᱮ ᱱᱟᱥᱮ ᱫᱟᱜ ᱵᱷᱤᱛᱤᱨ ᱨᱮ ᱧᱮᱞᱚᱜ ᱠᱟᱱᱟ᱾ ᱴᱷᱤᱠ ᱜᱮᱭᱟ, ᱚᱱᱟ ᱫᱚ ᱱᱟᱦᱟᱜ ᱦᱩᱲᱩᱝ ᱞᱮᱠᱷᱟᱱ ᱦᱩᱲᱩᱣᱟᱜ ᱤᱭᱟᱹᱛᱮ ᱱᱟᱦᱟᱜ ᱚᱱᱟ ᱫᱚ ᱯᱟᱞᱮ ᱟᱸᱡᱮᱫᱚᱜᱼᱟ᱾ ᱜᱟᱢᱪᱷᱟ ᱠᱚᱛᱮ ᱱᱟᱥᱮᱱᱟᱜ ᱵᱚᱱ ᱡᱚᱫ ᱤᱭᱟᱹ ᱜᱚᱫ ᱠᱟᱜᱼᱟ, ᱡᱟᱴᱟᱜ ᱞᱮᱠᱷᱟᱱ ᱜᱮ ᱨᱚᱦᱚᱲᱚᱜᱼᱟ᱾ ᱮᱭ ᱛᱚ ᱨᱚᱦᱚᱲ ᱮᱱᱟ᱾ ᱱᱚᱛᱮ ᱨᱮ ᱯᱩᱨᱟᱹ ᱥᱟᱹᱜᱩᱱ ᱫᱟᱜ ᱮ ᱡᱟᱹᱲᱤᱭᱮᱜᱼᱟ ᱥᱮ ᱛᱟᱨ ᱚᱥᱟᱹᱜᱩᱱ ᱫᱟᱜ, ᱚᱱᱟ ᱫᱚ ᱱᱟᱦᱟᱜ ᱵᱟᱵᱚᱱ ᱞᱟᱹᱭ ᱫᱟᱲᱮᱭᱟᱜ ᱠᱟᱱᱟ᱾ ᱯᱩᱨᱟᱹ ᱫᱟᱜ ᱮ ᱡᱚᱨᱚᱭᱮᱜᱼᱟ, ᱯᱩᱨᱟᱹ ᱨᱤᱢᱤᱞ ᱯᱩᱨᱟᱹ ᱮᱥᱮᱫ ᱪᱟᱵᱟ ᱟᱠᱟᱜᱼᱟ᱾ ᱴᱟᱴᱠᱟᱭ ᱮᱥᱮᱫᱮᱜᱼᱟ, ᱴᱟᱴᱠᱟᱭ ᱯᱷᱟᱸᱠᱟᱭᱮᱜᱼᱟ᱾ ᱟᱫᱚ ᱪᱟᱸᱫᱚ ᱵᱚᱸᱜᱟ ᱫᱚ ᱟᱡᱟᱜ ᱠᱟᱹᱢᱤ ᱠᱟᱹᱢᱤ ᱠᱟᱱᱟᱭ ᱟᱨ ᱟᱵᱚ ᱦᱚᱸ ᱟᱵᱚᱣᱟᱜ ᱠᱟᱹᱢᱤ ᱵᱚᱱ ᱠᱟᱹᱢᱤᱭᱟ᱾ ᱱᱚᱣᱟ ᱛᱟᱵᱚᱱ ᱫᱚ ᱦᱩᱲᱩ ᱠᱟᱱᱟ ᱱᱟᱦᱟᱜ, ᱱᱚᱣᱟ ᱱᱤᱛᱚᱜ ᱦᱩᱲᱩᱝ ᱦᱩᱭᱩᱜᱼᱟ ᱱᱚᱣᱟ ᱩᱠᱷᱩᱲ ᱨᱮ ᱮᱢ ᱠᱟᱛᱮ᱾ ᱦᱩᱭᱮᱱ ᱛᱟᱵᱚᱣᱟ᱾ ᱟᱫᱚ ᱱᱤᱛᱚᱜ ᱫᱚ ᱪᱟᱣᱞᱮ ᱠᱮᱜᱼᱟ ᱵᱚᱱ, ᱟᱫᱚ ᱱᱤᱛᱚᱜ ᱫᱚ ᱦᱚᱞᱚᱝ ᱧᱚᱜᱟᱵᱚᱱ ᱱᱚᱣᱟ ᱠᱩᱴᱟᱹᱣ ᱠᱩᱴᱟᱹᱣ ᱛᱮ᱾ ᱚᱱᱠᱟ ᱯᱩᱨᱟᱹ ᱵᱚᱱ ᱞᱩᱯᱩᱜ ᱜᱚᱫ ᱠᱟᱜᱼᱟ᱾ ᱚᱱᱟ ᱫᱚ ᱦᱚᱞᱚᱝ ᱛᱮᱭᱟᱨ ᱦᱩᱭᱩᱜ ᱠᱟᱱᱟ᱾ ᱜᱟᱱ ᱜᱚᱫ ᱮᱱ ᱛᱟᱵᱚ᱾ ᱟᱫᱚ ᱛᱟᱵᱚᱱ ᱡᱷᱚᱛᱚᱣᱟᱜ ᱨᱮᱰᱤ ᱠᱟᱛᱮ ᱱᱤᱛᱚᱜ ᱫᱚ ᱡᱟᱦᱮᱨ ᱥᱮᱱ ᱢᱚᱰᱟ ᱦᱩᱭ ᱠᱟᱱᱟ ᱱᱟᱦᱟᱜ᱾ ᱟᱫᱚ ᱱᱟᱦᱟᱜ ᱤᱧ ᱱᱟᱦᱟᱜ ᱩᱠᱷᱩᱲ ᱛᱮ ᱱᱟᱦᱟᱜ ᱚᱱᱟ ᱟᱫᱣᱟ ᱪᱟᱣᱞᱮ ᱦᱩᱲᱩᱝ ᱠᱚᱯᱮ ᱧᱮᱞ ᱠᱤᱫᱤᱧᱟ, ᱯᱟᱞᱮᱫ ᱯᱮ ᱞᱟᱹᱭᱟ, ᱯᱟᱞᱮᱫ ᱭᱟ ᱱᱩᱭ ᱦᱚᱸ ᱱᱟᱭᱠᱮ ᱠᱟᱱᱟᱭ, ᱦᱮᱸ ᱥᱮ᱾ ᱟᱫᱚ ᱤᱧ ᱫᱚ ᱱᱟᱦᱟᱜ ᱱᱟᱭᱠᱮ ᱫᱚ ᱱᱟᱦᱟᱜ ᱵᱟᱝ ᱠᱟᱱ ᱛᱟᱵᱚᱱᱟ, ᱦᱮᱸ ᱥᱮ᱾ ᱤᱧ ᱫᱚ ᱱᱟᱦᱟᱜ ᱱᱚᱣᱟ ᱫᱚ ᱢᱟᱱᱥᱤᱠ ᱱᱟᱦᱟᱜ ᱮᱢ ᱦᱩᱭᱩᱜ ᱠᱟᱱᱟ᱾ ᱟᱫᱚ ᱚᱱᱟᱛᱮ ᱱᱟᱦᱟᱜ ᱚᱲᱟᱜ ᱠᱷᱚᱱᱟᱜ ᱜᱮ ᱪᱟᱣᱞᱮ ᱠᱚ, ᱦᱚᱞᱚᱝ ᱠᱚ, ᱢᱤᱛᱷᱤ ᱠᱚ ᱡᱷᱚᱛᱚ ᱟᱹᱜᱩ ᱦᱩᱭᱩᱜ ᱠᱟᱱᱟ᱾ ᱟᱨ ᱢᱤᱫ ᱫᱷᱟᱣ ᱨᱮ ᱱᱟᱦᱟᱜ ᱯᱮ ᱵᱚᱭᱦᱟ ᱱᱟᱦᱟᱜ ᱢᱟᱱᱥᱤᱠ ᱞᱮ ᱮᱢᱮᱜᱼᱟ᱾ ᱢᱟᱲᱟᱝ ᱨᱮ ᱫᱟᱫᱟ ᱟᱨ ᱵᱟᱹᱵᱩ ᱢᱮᱱᱟᱜ ᱠᱤᱱᱟ᱾ ᱟᱨ ᱯᱟᱱᱛᱟ ᱵᱩᱥᱟᱹᱜ ᱫᱚ ᱱᱟᱦᱟᱜ ᱟᱨ ᱢᱤᱫᱴᱟᱝ ᱠᱩᱱᱟᱹᱭ ᱤᱫᱤ ᱟᱠᱟᱫ ᱠᱚᱣᱟ ᱱᱟᱦᱟᱜ᱾ ᱯᱟᱱᱛᱟ ᱵᱩᱥᱟᱹᱜ ᱫᱚ ᱱᱟᱭᱠᱮ ᱫᱚ ᱱᱟᱦᱟᱜ ᱮᱱᱟᱝ ᱨᱮ ᱦᱮᱡ ᱟᱠᱟᱱᱟᱭ, ᱟᱫᱚ ᱥᱟᱡᱟᱣ ᱥᱟᱯᱲᱟᱣ ᱛᱮ ᱱᱤᱡᱮ ᱫᱚ ᱰᱮᱨᱤ ᱧᱚᱜ ᱦᱩᱭᱱᱟ᱾ ᱟᱨ ᱡᱟᱦᱮᱨ ᱛᱟᱵᱚᱱ ᱫᱚ ᱱᱚᱜᱼᱚ ᱱᱚᱰᱮ ᱱᱟᱦᱟᱜ ᱚᱱᱠᱟ ᱵᱟᱣᱩᱱᱰᱟᱨᱤ ᱢᱮᱱᱟᱜᱼᱟ ᱟᱞᱮᱭᱟᱜ ᱡᱟᱦᱮᱨ ᱫᱚ᱾ ᱚᱸᱰᱮ ᱜᱮᱴ ᱢᱮᱱᱟᱜᱼᱟ, ᱱᱚᱜᱼᱚᱭ ᱛᱟᱵᱚᱱ ᱜᱮᱴ᱾ ᱱᱤᱛᱚᱜ ᱫᱚ ᱡᱟᱦᱮᱨ ᱵᱚᱱ ᱵᱚᱞᱚᱱ ᱠᱟᱱᱟ᱾ ᱡᱟᱦᱮᱨ ᱵᱚᱞᱚᱱ ᱢᱟᱲᱟᱝ ᱨᱮ ᱛᱩᱨᱥᱤ ᱫᱟᱜ ᱞᱮ ᱛᱤᱨᱯᱤ ᱡᱚᱝᱟ ᱟᱞᱮ ᱫᱚ᱾ ᱜᱚᱴᱟ ᱜᱮ ᱯᱟᱞᱮᱫ ᱱᱟᱦᱟᱜ, ᱡᱟᱦᱟᱸᱧ ᱧᱮᱞ ᱵᱟᱲᱟ ᱟᱠᱟᱜᱼᱟ᱾ ᱱᱩᱠᱩ ᱫᱚ ᱟᱵᱚ ᱵᱟᱠᱷᱨᱟ ᱥᱤᱢ ᱠᱟᱱᱟ ᱠᱚ ᱱᱟᱦᱟᱜ᱾ ᱱᱩᱠᱩ ᱫᱚᱵᱚᱱ ᱵᱚᱸᱜᱟ ᱠᱚᱣᱟ ᱱᱟᱦᱟᱜ᱾ ᱡᱟᱜᱚᱥᱟᱭ ᱛᱟᱠᱚᱭᱮᱱ ᱫᱚᱭ ᱪᱤᱭᱟᱹᱞᱮᱜᱼᱟ ᱵᱤᱨᱤᱫᱤ ᱥᱟᱢᱟᱫᱟ ᱛᱟᱠᱚᱭᱮᱱ ᱫᱚ ᱥᱟᱹᱠᱤ ᱞᱮᱫ ᱱᱟᱛᱩᱱᱟᱭᱟᱬᱮ᱾ ᱡᱟᱜᱚᱥᱟᱭ ᱢᱟ ᱯᱟᱸᱡᱤ ᱠᱚ ᱪᱤᱭᱟᱹᱞᱮᱜᱼᱟ ᱵᱤᱨᱤᱫᱤ ᱥᱟᱢᱟᱫᱟ ᱱᱟᱭᱠᱮ ᱜᱮ ᱫᱚ ᱥᱟᱹᱠᱤ ᱞᱮᱫ ᱱᱟᱛᱩᱱᱟᱭᱟᱬᱮ᱾ ᱱᱟᱹᱛᱩ ᱢᱟ ᱱᱟᱹᱛᱩ ᱦᱟᱞᱮ ᱵᱤᱨᱤᱫᱤ ᱥᱟᱢᱟᱫᱟ, ᱱᱟᱹᱛᱩ ᱢᱟ ᱱᱟᱹᱛᱩ ᱦᱟᱞᱮ ᱱᱟᱹᱛᱩ ᱱᱟᱭᱟᱬᱮ᱾ ᱱᱟᱭᱠᱮ ᱨᱟᱪᱟᱜᱮ ᱫᱩᱲᱩᱵ ᱮᱱᱟ, ᱡᱟᱜᱚᱥᱟᱭ ᱵᱟᱦᱟ ᱵᱚᱸᱜᱟ ᱢᱩᱞᱩᱜ ᱮᱱᱟ᱾ ᱫᱤᱥᱚᱢ ᱯᱟᱲᱟ ᱦᱚᱸ ᱦᱩᱞᱟᱹ ᱪᱟᱢᱠᱟᱭᱮᱱᱟ᱾ ᱟᱫᱚ ᱵᱚᱸᱜᱟ ᱫᱚᱵᱚᱱ ᱥᱤᱨᱟᱹᱣ ᱠᱮᱜᱼᱟ᱾ ᱵᱚᱸᱜᱟ ᱠᱚᱫᱚ ᱱᱟᱦᱟᱜ ᱡᱟᱹᱥᱛᱤ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ, ᱪᱮᱫᱟᱜ ᱱᱟᱦᱟᱜ ᱚᱸᱰᱮ ᱟᱹᱰᱤ ᱜᱟᱱ ᱫᱟᱲᱮ ᱞᱮ ᱵᱚᱸᱜᱟ ᱠᱮᱫ ᱠᱚᱣᱟ ᱥᱮ, ᱟᱫᱚ ᱢᱟᱭᱟᱝ ᱠᱚ ᱰᱤᱝ ᱰᱟᱹᱵᱩᱨ ᱪᱟᱵᱟ ᱟᱠᱟᱱᱟ᱾ ᱟᱨ ᱜᱚᱰ ᱠᱚᱦᱚᱸ ᱵᱟᱹᱧ ᱫᱮᱠᱷᱟᱣ ᱫᱟᱲᱮᱭᱟᱫᱟ᱾ ᱜᱚᱰ ᱠᱚᱨᱮ ᱦᱚᱸ, ᱚᱱᱟ ᱠᱚᱨᱮ ᱦᱚᱸ ᱯᱩᱨᱟᱹ ᱢᱟᱭᱟᱝ ᱰᱤᱝ ᱰᱟᱹᱵᱩᱨ ᱪᱟᱵᱟ ᱟᱠᱟᱱᱟ᱾ ᱟᱫᱚ ᱚᱱᱟ ᱠᱷᱟᱹᱛᱤᱨ ᱟᱫᱚ ᱱᱤᱛᱚᱜ ᱫᱚ ᱚᱲᱟᱜ ᱥᱮᱴᱮᱨ ᱦᱩᱭ ᱟᱠᱟᱱᱟ, ᱱᱟᱥᱮᱱᱟᱜ ᱡᱚᱢ ᱵᱟᱲᱟ ᱧᱚᱜ ᱦᱩᱭᱩᱜᱼᱟ᱾ ᱟᱫᱚ ᱵᱷᱟᱹᱭ, 3ᱴᱟ ᱥᱟᱰᱮᱭᱮᱱᱟ, ᱦᱮᱸ ᱥᱮ, 3ᱴᱟ ᱥᱟᱰᱮᱭᱮᱱᱟ, ᱯᱩᱨᱟᱹ ᱫᱟᱠᱟ ᱨᱮᱸᱜᱮᱡ ᱠᱟᱱᱟ ᱵᱷᱟᱹᱭ, ᱢᱮᱫᱦᱟ ᱠᱚ ᱚᱠᱟ ᱞᱮᱠᱟ ᱧᱮᱞ ᱪᱟᱵᱟᱭᱮᱱᱟ᱾ ᱟᱨ ᱪᱤᱠᱟᱹᱭᱟᱢ, ᱵᱚᱸᱜᱟ ᱵᱩᱨᱩ ᱠᱷᱟᱹᱛᱤᱨ ᱢᱟ ᱱᱟᱥᱮᱱᱟᱜ ᱢᱟ ᱠᱚᱥᱴᱚ ᱢᱟ ᱦᱩᱭᱩᱜ ᱜᱮᱭᱟ᱾ ᱵᱚᱸᱜᱟ ᱵᱩᱨᱩ ᱞᱟᱹᱜᱤᱫ ᱱᱟᱥᱮᱱᱟᱜ ᱮᱢ ᱠᱚᱥᱴᱚ ᱞᱮᱱᱠᱷᱟᱱ ᱵᱚᱸᱜᱟ ᱵᱩᱨᱩ ᱛᱷᱩᱢ ᱠᱚ ᱮᱢᱚᱜᱼᱟ, ᱫᱟᱲᱮ ᱠᱚ ᱮᱢᱚᱜᱼᱟ᱾ ᱱᱤᱛᱚᱜ ᱫᱚ ᱠᱟᱹᱴᱤᱡ ᱱᱟᱥᱮᱱᱟᱜ ᱵᱚᱱ ᱱᱟᱥᱛᱟ ᱧᱚᱜᱚᱜᱼᱟ᱾ ᱪᱮᱫ ᱮᱢ ᱤᱢᱟᱹᱧᱟ, ᱵᱟᱥᱠᱮ ᱫᱟᱠᱟ ᱤᱢᱟᱹᱧᱟ ᱥᱮ ᱠᱷᱟᱹᱡᱟᱹᱲᱤ ᱤᱢᱟᱹᱧᱟ? ᱵᱟᱥᱠᱮ ᱫᱟᱠᱟ᱾ ᱵᱟᱥᱠᱮ ᱫᱟᱠᱟ ᱤᱢᱟᱹᱧᱟ᱾ ᱱᱚᱣᱟ ᱵᱟᱥᱠᱮ ᱫᱟᱠᱟ ᱟᱨ ᱦᱟᱣᱨᱤᱫ ᱯᱩᱨᱟᱹ ᱠᱚ ᱠᱷᱟᱭᱚᱜ ᱪᱟᱵᱟ ᱟᱹᱫᱤᱧᱟ᱾ ᱟᱫᱚ ᱱᱤᱛᱚᱜ ᱛᱟᱵᱚᱱ ᱫᱚ ᱱᱩᱠᱩ ᱢᱟᱱᱥᱤᱠ ᱥᱤᱢ ᱱᱟᱦᱟᱜ, ᱡᱟᱦᱟᱸ ᱥᱤᱢ ᱱᱟᱦᱟᱜ ᱵᱚᱸᱜᱟ ᱦᱩᱭᱮᱱ ᱫᱚ, ᱟᱫᱚ ᱱᱤᱛᱚᱜ ᱫᱚ ᱩᱱᱠᱩ ᱨᱚ ᱦᱩᱭᱩᱜ ᱠᱟᱱᱟ᱾ ᱨᱚ ᱫᱚ ᱨᱚ ᱦᱩᱭᱱᱟ, ᱟᱫᱚ ᱮᱱᱟᱝ ᱫᱚ ᱵᱟᱹᱧ ᱫᱮᱠᱷᱟᱣᱟᱫ ᱯᱮ ᱛᱟᱵᱚᱱ, ᱦᱮᱸ ᱪᱮ᱾ ᱟᱫᱚ ᱱᱤᱛᱚᱜ ᱫᱚ ᱨᱚ ᱦᱩᱭ ᱠᱟᱱᱟ ᱯᱩᱨᱟᱹ᱾ ᱱᱩᱜᱼᱩ ᱱᱩᱠᱩ ᱢᱟᱨᱟᱝ ᱢᱟᱨᱟᱝ ᱠᱚ ᱮᱠᱫᱚᱢ ᱞᱚᱵ ᱜᱮ ᱯᱚᱱᱭᱟ ᱟᱠᱚ, ᱦᱮᱸ ᱪᱮ᱾ ᱯᱩᱨᱟᱹ ᱱᱤᱛᱚᱜ ᱫᱚ ᱱᱟᱦᱟᱜ ᱠᱚᱰᱨᱟ ᱜᱮᱵᱚᱱ ᱜᱮᱫ ᱠᱚᱣᱟ ᱱᱤᱛᱚᱜ ᱫᱚ᱾ ᱤᱧ ᱵᱟᱵᱟ ᱫᱚᱭ ᱪᱟᱞᱟᱜ ᱠᱟᱱᱟ ᱡᱟᱦᱮᱨ ᱨᱮ ᱱᱟᱦᱟᱜ, ᱡᱟᱦᱮᱨ ᱨᱮ ᱟᱡ ᱫᱚ ᱥᱚᱲᱮ ᱵᱮᱱᱟᱣᱮᱫᱼᱟᱭ᱾ ᱟᱨ ᱟᱹᱞᱤᱧ ᱫᱚ ᱱᱟᱦᱟᱜ, ᱤᱧ ᱫᱟᱫᱟ ᱛᱟᱹᱞᱤᱧ ᱫᱚ ᱱᱟᱦᱟᱜ, ᱟᱹᱞᱤᱧ ᱫᱚ ᱚᱲᱟᱜ ᱨᱮᱞᱤᱧ ᱥᱤᱢ ᱞᱤᱧ ᱜᱮᱫ ᱠᱚᱣᱟ᱾ ᱵᱟᱵᱟ, ᱥᱚᱲᱮ ᱵᱤᱱ ᱤᱥᱤᱱ ᱦᱩᱭ ᱠᱮᱜᱼᱟ ᱥᱮ ᱵᱟᱝ? ᱵᱟᱝ ᱜᱮ, ᱪᱚᱸᱫᱟ ᱞᱟᱹᱜᱤᱫ᱾ ᱪᱚᱸᱫᱟ ᱞᱟᱹᱜᱤᱫ? ᱦᱳᱭ᱾ ᱠᱟᱠᱩ ᱛᱟᱹᱵᱤᱱ ᱪᱟᱞᱟᱜᱼᱟ? ᱟᱫᱚ ᱱᱤᱛᱚᱜ ᱫᱚ ᱡᱤᱞ ᱜᱮᱫ ᱦᱩᱭᱩᱜᱼᱟ᱾ ᱱᱩᱠᱩ ᱱᱤᱛᱚᱜ ᱫᱚ ᱯᱚᱱᱭᱟ ᱛᱟᱵᱚᱱ ᱞᱚᱵ ᱜᱮ, ᱱᱩᱠᱩ ᱵᱚᱱ ᱜᱮᱫ ᱠᱚᱣᱟ᱾ ᱭᱟ, ᱨᱚ ᱠᱚ ᱰᱷᱮᱱᱮ ᱰᱷᱮᱱᱮ ᱠᱟᱫᱚ ᱞᱟᱜᱟ ᱯᱮ ᱢᱟ᱾ ᱱᱤᱛᱚᱜ ᱫᱚ ᱡᱤᱞ ᱠᱚᱵᱚᱱ ᱜᱮᱫ ᱦᱩᱭ ᱠᱮᱜᱼᱟ᱾ ᱟᱫᱚ ᱱᱤᱛᱚᱜ ᱫᱚ ᱡᱟᱦᱮᱨ ᱥᱮᱱ ᱠᱟᱹᱴᱤᱡ ᱵᱚᱱ ᱪᱟᱞᱟᱜᱼᱟ᱾ ᱚᱱᱛᱮ ᱱᱟᱦᱟᱜ ᱯᱟᱞᱮᱫ ᱥᱚᱲᱮ ᱠᱚ ᱱᱟᱦᱟᱜ ᱨᱮᱰᱤᱭᱮᱱ ᱛᱟᱵᱚᱱᱟ᱾ ᱱᱚᱜᱼᱚᱭ ᱛᱟᱵᱚᱱ ᱡᱤᱞ, ᱢᱟᱱᱮ ᱜᱮᱫ ᱠᱟᱛᱮ ᱱᱟᱦᱟᱜ ᱵᱟᱨ ᱴᱷᱮᱱ ᱵᱚᱱ ᱦᱟᱹᱴᱤᱧ ᱠᱮᱜᱼᱟ᱾ ᱟᱨ ᱱᱩᱱᱟᱹᱜ ᱰᱷᱮᱨ ᱦᱩᱭ ᱟᱠᱟᱱ ᱛᱟᱵᱚᱱᱟ ᱯᱩᱨᱟᱹ ᱢᱤᱫ ᱯᱟᱛᱲᱟ᱾ ᱟᱫᱚ ᱱᱟᱦᱟᱜ ᱤᱧ ᱵᱟᱵᱟ ᱯᱟᱸᱡᱟᱭ ᱦᱮᱡ ᱟᱠᱟᱱᱟ, ᱟᱫᱚ ᱥᱚᱲᱮ ᱠᱚ ᱨᱮᱰᱤ ᱟᱠᱟᱜᱼᱟ᱾ ᱟᱫᱚ ᱱᱟᱥᱮᱱᱟᱜ ᱞᱮᱴ ᱧᱚᱜ ᱮᱱᱟ, ᱟᱫᱚ ᱠᱟᱹᱴᱤᱡ ᱥᱟᱸᱜᱮ ᱫᱷᱟᱨᱟ ᱜᱮᱭᱟᱞᱮ ᱥᱮ ᱟᱞᱮ ᱫᱚ, ᱢᱟᱱᱮ ᱯᱟᱱᱛᱟ ᱥᱤᱢ ᱠᱚ ᱵᱚᱸᱜᱟ ᱛᱮ ᱢᱚᱴᱟᱢᱩᱴᱤ 3ᱴᱟ ᱜᱟᱱ ᱥᱟᱰᱮᱭᱮᱱᱟ᱾ ᱱᱚᱣᱟ ᱠᱷᱟᱹᱛᱤᱨ ᱱᱟᱦᱟᱜ ᱟᱫᱚ ᱥᱚᱲᱮ ᱠᱚᱫᱚ ᱱᱟᱦᱟᱜ ᱱᱟᱥᱮᱱᱟᱜ ᱞᱮᱴ ᱧᱚᱜ ᱠᱟᱱ ᱛᱟᱵᱚᱱᱟ᱾ ᱫᱮᱞᱟ ᱵᱟ, ᱞᱟᱭᱤᱴ ᱟᱹᱜᱩᱭ ᱛᱟᱞᱟᱝ ᱢᱮ᱾ ᱴᱚᱨᱚᱪ᱾ ᱦᱮᱸ, ᱱᱚᱛᱮ ᱨᱮ ᱯᱟᱞᱮ᱾ ᱯᱩᱨᱟᱹ ᱞᱚᱞᱚ ᱞᱚᱞᱚ ᱥᱚᱲᱮ ᱫᱟᱠᱟ ᱱᱤᱛᱚᱜ ᱫᱚ ᱡᱚᱢ ᱦᱩᱭᱩᱜᱼᱟ᱾ ᱱᱚᱣᱟ ᱧᱩᱛ ᱧᱚᱜ ᱮᱱ ᱛᱟᱵᱚᱣᱟ᱾ ᱫᱩᱲᱩᱵ ᱢᱮ᱾ ᱟᱫᱚ ᱥᱮᱛᱟᱜ ᱨᱮ ᱛᱟᱵᱚᱱ ᱠᱟᱹᱴᱤᱡ ᱮ ᱡᱟᱹᱯᱩᱫ ᱧᱚᱜ ᱟᱫ ᱞᱮᱭᱟ ᱥᱮ, ᱟᱫᱚ ᱚᱱᱟᱛᱮ ᱵᱚᱸᱜᱟ ᱵᱩᱨᱩ ᱩᱰᱩᱠ ᱠᱟᱹᱴᱤᱡ ᱞᱮ ᱞᱮᱴ ᱧᱚᱜ ᱮᱱᱟ᱾ ᱟᱫᱚ ᱞᱮᱴ ᱮᱱ ᱠᱷᱟᱹᱛᱤᱨ ᱵᱚᱸᱜᱟ ᱵᱩᱨᱩ ᱥᱟᱹᱛ ᱛᱮᱜᱮ 3ᱴᱟ ᱜᱟᱱ ᱥᱟᱰᱮᱭᱮᱱᱟ᱾ ᱟᱫᱚ ᱡᱚᱢ ᱧᱩ ᱛᱮᱭᱟᱨ ᱵᱟᱥᱟᱝ ᱛᱮᱜᱮ ᱟᱹᱭᱩᱵ ᱜᱚᱫ ᱮᱱᱟ᱾ ᱠᱳᱱᱳ ᱵᱮᱯᱟᱨ ᱵᱟᱝ ᱠᱟᱱᱟ, ᱴᱷᱤᱠ ᱜᱮᱭᱟ᱾ ᱱᱤᱛᱚᱜ ᱡᱚᱢ ᱵᱟᱲᱟ ᱥᱟᱹᱛ ᱜᱚᱫᱮᱜᱼᱟ ᱠᱚ᱾ ᱟᱫᱚ ᱵᱟᱹᱭ ᱵᱟᱹᱭᱛᱮ ᱩᱴᱷᱟᱹᱣ ᱦᱩᱭᱩᱜᱼᱟ ᱱᱤᱛᱚᱜ ᱫᱚ᱾ ᱡᱟᱦᱮᱨ ᱠᱷᱚᱱᱟᱜ ᱥᱚᱲᱮ ᱠᱚ ᱡᱚᱢ ᱵᱟᱲᱟ ᱠᱟᱛᱮ ᱚᱲᱟᱜ ᱥᱮᱴᱮᱨ ᱦᱩᱭ ᱠᱟᱱᱟ᱾ ᱟᱨ ᱱᱤᱛᱚᱜ ᱫᱚ ᱱᱟᱦᱟᱜ ᱟᱨ ᱚᱲᱟᱜ ᱨᱮ ᱡᱟᱦᱟᱱᱟᱜ ᱡᱤᱞ ᱜᱮᱫ ᱦᱚᱴᱚ ᱦᱩᱭ ᱠᱟᱱ ᱫᱚ, ᱚᱱᱟ ᱠᱟᱹᱴᱤᱡ ᱡᱚᱢ ᱧᱚᱜ ᱦᱩᱭᱩᱜᱼᱟ᱾ ᱟᱨ ᱥᱟᱱᱟᱢ ᱠᱚᱧ ᱱᱮᱣᱛᱟᱭᱮᱫ ᱯᱮ ᱛᱟᱵᱚᱣᱟ ᱡᱮ ᱫᱟᱨᱟᱭ ᱠᱟᱱ 21 ᱢᱟᱨᱪ ᱟᱞᱮ ᱟᱹᱛᱩ ᱨᱮ ᱱᱟᱦᱟᱜ ᱯᱟᱛᱟ ᱰᱷᱟᱵᱩᱞ ᱛᱟᱢᱥᱟ ᱢᱮᱱᱟᱜᱼᱟ᱾ ᱱᱚᱣᱟ ᱥᱩᱨ ᱥᱩᱯᱩᱨ ᱠᱚᱨᱮᱱ ᱦᱤᱡᱩᱜ ᱛᱟᱵᱚᱱ ᱯᱮ ᱟᱞᱮ ᱟᱹᱛᱩ 21 ᱢᱟᱨᱪ 2024 ᱜᱩᱨᱩᱵᱟᱨ ᱦᱤᱞᱳᱜ᱾ ᱤᱱᱟᱹ ᱦᱤᱞᱳᱜ ᱜᱮ ᱱᱟᱦᱟᱜ ᱧᱤᱫᱟᱹ ᱱᱟᱦᱟᱜ ᱯᱚᱨᱫᱟ ᱯᱷᱤᱞᱢ ᱵᱚᱱ ᱟᱹᱜᱩᱭᱮᱫᱼᱟ ᱱᱟᱦᱟᱜ ᱱᱤᱨᱢᱟᱭᱟ, ᱡᱟᱦᱟᱸ ᱱᱟᱦᱟᱜ ᱥᱚᱛᱭᱚᱢ ᱥᱩᱱᱫᱚᱨ ᱛᱟᱹᱠᱤᱱ ᱢᱮᱱᱟᱜ ᱠᱤᱱᱟ ᱟᱨ ᱨᱳᱢᱤᱭᱳ ᱛᱟᱹᱠᱤᱱ ᱢᱮᱱᱟᱜ ᱠᱤᱱᱟ᱾ ᱯᱩᱨᱟᱹ ᱟᱹᱰᱤ ᱪᱮᱦᱨᱟ ᱱᱟᱦᱟᱜ ᱚᱱᱟ ᱯᱷᱤᱞᱢ ᱦᱩᱭ ᱟᱠᱟᱱᱟ᱾ ᱟᱫᱚ ᱚᱱᱟ ᱜᱮ ᱱᱟᱦᱟᱜ ᱤᱧ ᱱᱮᱣᱛᱟᱭᱮᱫ ᱯᱮ ᱛᱟᱵᱚᱣᱟ, ᱟᱞᱮᱭᱟᱜ ᱯᱟᱛᱟ ᱨᱮ ᱦᱤᱡᱩᱜ ᱯᱮ, ᱰᱷᱟᱵᱩᱞ ᱵᱚᱱ ᱮᱱᱮᱡᱟ ᱟᱨ ᱯᱷᱤᱞᱢ ᱵᱚᱱ ᱧᱮᱞᱟ ᱱᱤᱨᱢᱟᱭᱟ᱾ ᱟᱨ ᱴᱤᱠᱤᱴ ᱨᱮᱱᱟᱜ ᱜᱚᱱᱚᱝ ᱫᱚ ᱱᱟᱦᱟᱜ ᱠᱚᱢ ᱫᱷᱟᱨᱟ ᱜᱮ ᱫᱚᱦᱚ ᱟᱠᱟᱱᱟ᱾ ᱛᱚ ᱦᱤᱡᱩᱜ ᱛᱟᱵᱚᱱ ᱯᱮ, ᱱᱤᱨᱢᱟᱭᱟ ᱯᱷᱤᱞᱢ ᱵᱚᱱ ᱧᱮᱞᱟ ᱟᱨ ᱮᱱᱡᱚᱭᱟᱵᱚᱱ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱛᱟᱵᱚᱣᱟ᱾ ᱥᱟᱱᱟᱢ ᱠᱚᱜᱮ ᱡᱚᱦᱟᱨ᱾